ᱛᱟᱵᱚᱱ ᱢᱮ᱾ ᱟᱹᱞᱤᱧ ᱥᱟᱰᱮᱭᱟᱭ ᱠᱟᱱᱟ, ᱠᱷᱟᱴᱚ ᱧᱚᱜ ᱠᱟᱱᱟ ᱱᱮᱛᱟᱨ᱾ ᱚᱱᱟᱜᱤᱧ ᱞᱟᱹᱭᱫᱟ, ᱵᱟᱥ ᱨᱮ ᱢᱤᱫ ᱫᱷᱟᱣ ᱧᱮᱞ ᱠᱚᱢ᱾ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱥᱩᱵᱷᱟᱥ ᱯᱚᱞᱞᱤ ᱢᱟᱹᱡᱷᱤ ᱢᱟᱹᱡᱷᱤ ᱛᱚᱯᱚᱞ ᱮᱱᱟ ᱠᱤ? ᱢᱮᱲᱦᱮᱫ ᱥᱤᱠᱲᱤ ᱛᱚᱯᱟᱜᱚᱜᱼᱟ, ᱥᱩᱛᱟᱹᱢ ᱥᱤᱠᱲᱤ ᱫᱚ ᱵᱟᱝ ᱛᱚᱯᱟᱜᱚᱜᱼᱟ᱾ ᱡᱟᱦᱟᱸ ᱫᱩᱠ ᱯᱟᱯ ᱠᱤᱱ ᱧᱟᱢᱟ ᱠᱤᱱ, ᱟᱹᱠᱤᱱ ᱯᱩᱨᱩᱱ ᱠᱟᱜ ᱢᱟ᱾ ᱱᱚᱝᱠᱟ ᱱᱚᱝᱠᱟ ᱜᱮ ᱛᱚᱯᱚᱞ ᱜᱮ᱾ ᱦᱮᱸ, ᱵᱟᱲᱟ ᱱᱟᱯᱟᱭ ᱵᱟᱲᱟ ᱜᱚᱸᱥᱟᱭ᱾ ᱦᱤᱨᱤᱡ ᱦᱚᱪᱚᱣᱟᱜ ᱢᱮ, ᱛᱚᱵᱮ ᱱᱟ ᱚᱸᱰᱮ ᱵᱚᱸᱜᱟ ᱵᱩᱨᱩ ᱥᱟᱹᱠᱷᱤᱭᱟ᱾ ᱦᱤᱨᱤᱡ ᱦᱚᱪᱚᱣᱟᱜ ᱢᱮ, ᱦᱤᱨᱤᱡ ᱦᱚᱪᱚ ᱫᱚᱨᱠᱟᱨ᱾ ᱟᱢ ᱫᱚ ᱫᱚᱦᱚ ᱦᱚᱲ ᱫᱚᱦᱚᱭ ᱢᱮᱥᱮ, ᱡᱟᱦᱟᱸ ᱥᱮᱫ ᱜᱮ ᱫᱩᱞᱯᱟᱹᱱ ᱦᱚᱪᱚ᱾ ᱭᱟ, ᱫᱩᱞᱯᱟᱹᱱ ᱜᱮᱛᱚ ᱩᱱᱠᱩ ᱠᱚ ᱟᱥᱟ ᱟᱠᱟᱱᱟ ᱥᱮ, ᱩᱱᱠᱩ ᱠᱟᱱᱟ ᱠᱚ᱾ ᱫᱷᱚᱨᱚᱢ ᱜᱩᱨᱩ ᱠᱚ ᱟᱵᱚᱨᱮᱱ᱾ ᱠᱚᱭᱚᱜ ᱠᱟᱱᱟ ᱛᱟᱭᱱᱚᱢ ᱥᱮᱫ᱾ ᱫᱚᱢᱮ ᱠᱟᱢᱟᱣ ᱫᱟᱭ ᱟᱵᱚᱭᱤᱡ ᱢᱟᱨᱟᱝ ᱡᱟᱦᱮᱨ ᱟᱭᱳ ᱢᱚᱬᱮ ᱠᱚ᱾ ᱦᱮᱸ, ᱥᱤᱠᱲᱤ ᱛᱚᱯᱟᱜᱚᱜᱼᱟ, ᱥᱩᱛᱟᱹᱢ ᱥᱤᱠᱲᱤ ᱟᱞᱚ ᱛᱚᱯᱟᱜᱚᱜᱼᱟ᱾ ᱟᱨ ᱢᱤᱫᱴᱟᱝ᱾ ᱪᱚᱰᱚᱨ ᱫᱩᱞᱟᱹᱧ ᱥᱮ ᱵᱟᱠᱷᱮᱲᱟ ᱵᱟᱝ? ᱚᱠᱟ ᱵᱟᱢ ᱴᱷᱤᱠ ᱫᱟᱲᱮᱭᱟᱜ ᱠᱟᱱᱟ᱾ ᱴᱷᱤᱠ ᱜᱮᱭᱟ, ᱟᱪᱪᱷᱟ, ᱢᱟ, ᱟᱨ ᱛᱚ ᱢᱮᱱᱟᱜ ᱞᱮᱭᱟ ᱟᱞᱮ᱾ ᱟᱞᱮ ᱫᱚ ᱢᱮᱱᱟᱜ ᱞᱮᱭᱟ᱾ ᱜᱚᱲᱚ ᱥᱚᱯᱚᱦᱚᱫ ᱞᱮᱠᱟᱛᱮ᱾ ᱡᱚᱦᱟᱨ ᱜᱚᱸᱥᱟᱭ, ᱦᱟᱯᱲᱟᱢ ᱠᱚ ᱟᱯᱮ ᱦᱚᱸ ᱫᱤᱫᱤᱭᱟᱹᱲᱤ ᱟᱹᱛᱩ ᱢᱟᱦᱟᱲᱟ ᱯᱮ ᱛᱮᱭᱟᱨ ᱞᱮᱫᱟ, ᱢᱟᱛᱠᱚᱢ ᱵᱩᱴᱟᱹ ᱧᱩᱛᱩᱢ ᱛᱮ ᱫᱟᱱ ᱫᱟᱜ ᱠᱩᱥᱟᱹᱞ ᱫᱟᱜ ᱞᱮᱫᱟ ᱯᱮ, ᱱᱤᱭᱟᱹ ᱜᱮ ᱯᱮᱨᱮᱡ ᱠᱟᱜ ᱢᱟᱲᱟᱝ ᱠᱚ᱾ ᱦᱚᱨ ᱨᱮ ᱵᱤᱨ ᱨᱮ ᱦᱟᱨᱟ ᱛᱚᱨ ᱟᱞᱚ ᱦᱩᱭᱩᱜ ᱛᱟᱵᱚᱱ ᱢᱟ ᱜᱚᱸᱥᱟᱭ᱾ ᱢᱮᱲᱦᱮᱫ ᱥᱤᱠᱲᱤ ᱛᱚᱯᱟᱜᱚᱜᱼᱟ, ᱥᱩᱛᱟᱹᱢ ᱥᱤᱠᱲᱤ ᱟᱞᱚ ᱛᱚᱯᱟᱜᱚᱜ ᱜᱚᱸᱥᱟᱭ, ᱱᱟᱭ ᱵᱟᱲᱮ ᱱᱟᱯᱟᱭ ᱵᱟᱲᱮ᱾ ᱡᱚᱦᱟᱨᱟᱜᱼᱟ ᱱᱚᱣᱟ ᱫᱚ᱾ ᱥᱟᱱᱟᱢ ᱦᱚᱲ ᱠᱚ ᱵᱚᱱ ᱡᱚᱦᱟᱨᱟᱜᱼᱟ᱾ ᱦᱮᱸ, ᱵᱟᱹᱨᱭᱟᱹᱛ ᱦᱚᱲ ᱠᱚ ᱛᱟᱦᱮᱸ ᱠᱟᱱᱟ᱾ ᱦᱮᱸ, ᱵᱟᱹᱨᱭᱟᱹᱛ ᱠᱚ᱾ ᱦᱳᱭ᱾ ᱛᱮᱦᱮᱧ ᱵᱟᱥᱟ ᱠᱚ ᱨᱩ ᱛᱟᱵᱚᱱ ᱯᱮ᱾ ᱦᱮᱸ, ᱵᱟᱹᱨᱭᱟᱹᱛ ᱠᱚ ᱟᱞᱚ ᱯᱮ ᱫᱟᱹᱲᱟ, ᱛᱮᱦᱮᱧ ᱦᱚᱸ ᱛᱟᱦᱮᱱ ᱯᱮ, ᱜᱟᱯᱟ ᱦᱚᱸ ᱛᱟᱦᱮᱱ ᱯᱮ᱾ ᱢᱮᱭᱟᱝ ᱥᱮᱫ ᱞᱮ ᱵᱤᱫᱟᱹᱭ ᱯᱮᱭᱟ᱾ ᱢᱮᱭᱟᱝ ᱥᱮᱫ ᱞᱮ ᱵᱤᱫᱟᱹᱭ ᱯᱮᱭᱟ᱾ ᱫᱤᱱ ᱜᱮ ᱯᱮᱲᱟ, ᱛᱮᱦᱮᱧ ᱫᱚ ᱠᱟᱹᱡ ᱜᱮ ᱯᱟᱦᱟ ᱯᱮᱲᱟ ᱜᱮ ᱯᱟᱞᱮ ᱫᱟᱲᱮ᱾